ᱢᱤᱫᱴᱮᱡ ᱠᱟᱢᱨᱟ ᱛᱮᱞᱟᱝ ᱩᱭᱩ ᱟᱠᱟᱱ᱾ ᱟᱪᱪᱷᱟ᱾ ᱟᱫᱚᱧ ᱢᱮᱱᱫᱟ, ᱥᱟᱞᱟ ᱥᱮᱯᱟᱢ᱾ ᱦᱮᱸ᱾ ᱦᱟᱯᱮᱧ ᱪᱚᱜ ᱟᱢ ᱞᱟᱹᱜᱤᱫ᱾ ᱪᱚᱜ ᱮᱢ ᱫᱤᱥᱟᱹ ᱠᱮᱫᱟ? ᱚᱠᱟ ᱞᱮᱠᱟᱧ ᱪᱚᱜ ᱟᱢ ᱠᱟᱱᱟ, ᱪᱚᱜ ᱟᱢ ᱠᱟᱹᱱᱟᱹᱧ, ᱮᱠᱟᱞ ᱦᱟᱹᱲᱩᱵ ᱠᱟᱛᱮ ᱜᱮ ᱰᱷᱩᱵ ᱢᱮᱱᱛᱮ ᱮᱠᱟᱞ ᱪᱟᱹᱣᱠᱤ ᱠᱷᱚᱱ ᱧᱩᱨᱦᱟᱹᱭᱮᱱ᱾ ᱚ, ᱠᱩᱠᱢᱩ ᱛᱮ, ᱠᱩᱠᱢᱩ ᱛᱮ? ᱠᱩᱠᱢᱩ ᱛᱮ᱾ ᱚ᱾ ᱰᱷᱩᱵ ᱢᱮᱱᱛᱮ ᱧᱩᱨᱦᱟᱹᱭᱮᱱ, ᱦᱟᱯᱮᱧ ᱢᱮᱱᱫᱟ, ᱦᱟᱯᱮᱭ, ᱚᱱᱟ ᱵᱷᱤᱛ ᱨᱮ ᱞᱮᱵᱮᱫ ᱪᱟᱸᱰ ᱠᱟᱛᱮᱧ ᱪᱚᱜ ᱟᱭ ᱨᱮᱜᱮ᱾ ᱚᱠᱚᱭ ᱨᱚᱜᱟᱭ ᱵᱟᱲᱟᱭ ᱠᱟᱱᱟ, ᱮᱠᱟᱞ ᱚᱱᱟ ᱠᱚᱱᱟ ᱨᱮ ᱥᱤᱢ ᱠᱚ ᱤᱭᱟᱹ ᱫᱟ, ᱪᱮᱫᱟᱜ ᱥᱤᱢ ᱤᱧ ᱫᱚᱧ ᱪᱚᱜ ᱟᱫᱟ᱾ ᱪᱤ, ᱪᱤ, ᱪᱤ᱾ ᱮᱱ ᱨᱮᱦᱚᱸ ᱵᱟᱹᱧ ᱟᱲᱟᱜ ᱠᱟᱜ ᱢᱮᱭᱟ᱾ ᱮᱠᱟᱞ ᱦᱟᱹᱲᱩᱵ ᱠᱟᱛᱮ ᱜᱮ ᱜᱟᱲᱫᱟ ᱜᱩᱲᱫᱟᱹ, ᱜᱟᱲᱫᱟ ᱜᱩᱲᱫᱟᱹ ᱵᱷᱤᱛᱨᱤ ᱚᱲᱟᱜ ᱥᱮᱫ ᱞᱟᱝ ᱵᱚᱞᱚᱭᱮᱱᱟ᱾ ᱟᱪᱪᱷᱟ᱾ ᱮᱱᱦᱚᱸ ᱵᱚᱞᱮ ᱵᱟᱹᱧ ᱪᱚᱜ ᱢᱚᱠᱚᱧᱚᱜ ᱠᱟᱱ᱾ ᱟᱨᱚᱧ ᱢᱮᱱᱫᱟ, ᱵᱚᱞᱮ ᱦᱟᱯᱮ ᱟᱨ ᱢᱤᱫ ᱫᱤᱱ ᱪᱚᱜ ᱟᱭ ᱨᱮᱜᱮ᱾ ᱚᱠᱚᱭ? ᱮ, ᱜᱚᱡᱚᱜ ᱢᱮ ᱰᱤᱝᱨᱟᱹ ᱥᱮᱛᱟ᱾ ᱢᱮᱫ ᱨᱮᱠᱚ ᱛᱤᱡᱩ ᱢᱮᱭᱟ᱾ ᱚᱠᱚᱭ ᱱᱟ? ᱪᱮᱫ ᱠᱟᱱ ᱛᱟᱠᱚᱣᱟ ᱵᱚᱞᱮ? ᱚᱠᱚᱭ ᱱᱟ? ᱮᱱᱨᱮᱦᱚᱸ ᱵᱟᱹᱧ ᱟᱲᱟᱜ ᱠᱟᱫᱮᱭᱟ᱾ ᱟᱨᱦᱚᱸ ᱵᱚᱞᱮᱧ ᱢᱮᱱᱫᱟ, ᱦᱟᱯᱮ ᱫᱚ ᱵᱟᱨᱟᱧ ᱪᱚᱜ ᱟᱭ ᱞᱟᱹᱜᱤᱫ᱾ ᱚᱠᱟ ᱞᱮᱠᱟᱧ ᱪᱚᱜ ᱟᱭ ᱠᱟᱱᱟ, ᱫᱟᱠᱟ ᱴᱩᱠᱩᱡ ᱨᱮ ᱮᱠᱟᱞ ᱛᱷᱩᱛᱱᱟ ᱵᱚᱞᱚᱭᱮᱱ ᱛᱤᱧ᱾ ᱛᱷᱚᱲᱟ ᱜᱟᱱ ᱫᱟᱠᱟ ᱛᱟᱦᱮᱸ ᱠᱟᱱᱟ ᱵᱚᱭᱦᱟ᱾ ᱚᱠᱟ ᱞᱮᱠᱟᱧ ᱥᱟᱦᱮᱫ ᱠᱟᱫᱟ, ᱢᱩ ᱵᱷᱩᱜᱟᱹᱜ ᱨᱮ ᱫᱟᱠᱟ ᱵᱚᱞᱚᱭᱮᱱᱟ, ᱛᱷᱚᱛᱱᱟ ᱨᱮᱦᱚᱸ ᱫᱟᱠᱟ ᱵᱚᱞᱚᱭᱮᱱᱟ᱾ ᱮᱠᱟᱞ ᱞᱟᱹᱭᱟᱢ ᱠᱟᱱᱟ, ᱥᱟᱦᱮᱫᱟᱹᱧ ᱚᱠᱟ ᱠᱷᱚᱡ? ᱞᱩᱛᱩᱨ ᱵᱷᱩᱜᱟᱹᱜ ᱠᱷᱚᱡ ᱠᱚ ᱥᱟᱦᱮᱫᱟ? ᱥᱟᱦᱮᱫ ᱡᱟᱭᱜᱟ ᱢᱟ ᱪᱟᱵᱟᱭᱮᱱ᱾ ᱮᱠᱟᱞ ᱵᱮᱨᱮᱫ ᱠᱟᱛᱮ ᱦᱟᱱᱛᱮᱧ ᱫᱟᱹᱲ ᱤᱫᱤᱭᱮᱫᱟ, ᱱᱟᱛᱮᱧ ᱫᱟᱹᱲ ᱟᱹᱜᱩᱭᱮᱫᱟ, ᱫᱟᱹᱲ ᱤᱫᱤᱭᱮᱫᱟᱹᱧ, ᱫᱟᱹᱲ ᱟᱹᱜᱩᱭᱮᱫᱟᱹᱧ, ᱵᱩᱜᱤ ᱛᱮᱧ ᱜᱟᱹᱥᱤᱡ ᱠᱟᱛᱮᱧ ᱡᱤᱣᱮᱫ ᱨᱩᱣᱟᱹᱲ ᱠᱟᱱᱟ᱾ ᱟᱨ ᱵᱟᱠᱷᱟᱱ ᱟᱯᱮ ᱴᱷᱮᱱ ᱵᱟᱹᱧ ᱥᱮᱴᱮᱨ ᱠᱚᱜᱼᱟ᱾ ᱟᱨ ᱪᱮᱫ ᱚᱱᱟ ᱫᱤᱱ ᱠᱟᱞᱚᱢ, ᱫᱤᱱ ᱠᱟᱞᱚᱢ ᱟᱞᱮ ᱨᱮ ᱢᱤᱫᱴᱮᱡ ᱯᱤᱞᱤ ᱥᱮᱛᱟ ᱦᱚᱸ ᱢᱮᱱᱟᱭᱟ ᱚᱲᱟᱜ ᱨᱮ᱾ ᱟᱫᱚ ᱤᱧ ᱵᱟᱵᱟᱭ ᱢᱤᱛᱟᱹᱧ ᱠᱟᱱᱟ, "ᱦᱮᱸᱫᱟᱭᱟ, ᱠᱷᱟᱹᱨᱟᱹᱭ ᱛᱮ ᱪᱟᱞᱟᱜ ᱢᱮ, ᱦᱩᱲᱩ ᱫᱟᱞ ᱡᱟᱸᱜᱟ ᱠᱚ ᱢᱮᱱᱟᱜᱼᱟ, ᱦᱚᱨᱦᱚ ᱞᱟᱹᱜᱤᱫ ᱪᱟᱞᱟᱜ ᱢᱮ, ᱠᱩᱢᱵᱟᱹ ᱨᱮ ᱜᱤᱛᱤᱡ ᱢᱮ᱾" ᱤᱧ ᱫᱚᱧ ᱪᱟᱞᱟᱣ ᱮᱱᱟ ᱠᱩᱢᱵᱟᱹ ᱨᱮ ᱜᱤᱛᱤᱡ ᱞᱟᱹᱜᱤᱫ᱾ ᱟᱞᱮ ᱨᱮᱱ ᱯᱤᱞᱤ ᱥᱮᱛᱟ ᱦᱚᱸ ᱤᱧ ᱜᱤᱛᱤᱡ ᱡᱟᱹᱯᱤᱫ ᱠᱮᱫᱟᱹᱧ, ᱩᱱᱤ ᱯᱤᱞᱤ ᱥᱮᱛᱟ ᱦᱚᱸ ᱪᱟᱞᱟᱣ ᱠᱟᱛᱮ ᱤᱧᱟᱹᱜ ᱜᱩᱱᱴᱷᱤ ᱴᱷᱮᱱ ᱵᱩᱨᱩᱢ ᱟᱠᱟᱱ᱾ ᱤᱧ ᱫᱚᱧ ᱢᱮᱱᱫᱟ, ᱡᱟᱹᱱᱤᱡ ᱱᱩᱭ ᱵᱷᱩᱴᱠᱤ ᱜᱤᱧ ᱦᱟᱹᱲᱩᱵ ᱠᱮᱫᱮᱭᱟ, ᱩᱱᱤ ᱪᱮᱫᱟᱜ ᱭᱟ ᱯᱤᱞᱤ ᱥᱮᱛᱟ ᱫᱚᱧ ᱦᱟᱹᱲᱩᱵ ᱠᱟᱹᱣᱢᱟᱹᱣ ᱪᱟᱵᱟᱣ ᱟᱠᱟᱫᱮᱭᱟ᱾ ᱟᱨᱮ ᱫᱤᱢᱟᱜᱽ ᱜᱚᱨᱚᱢ, ᱟᱨᱮ, ᱟᱨᱮ, ᱱᱚᱣᱟ ᱫᱚ ᱟᱹᱰᱤ ᱟᱵᱚ ᱵᱚᱱ ᱧᱩᱭ ᱜᱮᱭᱟ ᱵᱚᱭᱦᱟ, ᱦᱟᱺᱰᱤ, ᱯᱟᱹᱨᱣᱟᱹ, ᱛᱟᱹᱲᱤ ᱡᱚᱛᱚ ᱵᱚᱱ ᱧᱩᱭ ᱜᱮᱭᱟ᱾ ᱦᱚᱲ ᱦᱟᱹᱥ ᱛᱮ ᱤᱧ ᱦᱚᱸᱧ ᱧᱩ ᱠᱮᱫᱟ᱾ ᱢᱤᱫ ᱫᱤᱱ ᱢᱟ ᱞᱟᱹᱭᱟᱢ ᱠᱟᱱᱟ, ᱠᱩᱞᱦᱤ ᱨᱮᱧ ᱜᱤᱛᱤᱡ ᱟᱠᱟᱱᱟ᱾ ᱠᱩᱞᱦᱤ ᱨᱮᱧ ᱜᱤᱛᱤᱡ ᱟᱠᱟᱱᱟ, ᱚᱲᱟᱜ ᱵᱷᱩᱜᱟᱹᱜ ᱵᱟᱹᱧ ᱫᱤᱥᱟᱹᱭᱮᱫ ᱠᱟᱱ᱾ ᱚᱲᱟᱜ ᱵᱷᱩᱜᱟᱹᱜ ᱵᱟᱹᱧ ᱫᱤᱥᱟᱹᱭᱮᱫ ᱠᱟᱱ, ᱥᱚᱦᱚᱨ ᱥᱚᱦᱚᱨ ᱛᱮᱧ ᱦᱤᱡᱩᱜ ᱠᱟᱱᱟ, ᱟᱞᱮ ᱨᱮᱱ ᱥᱩᱠᱨᱤ ᱮᱸᱜᱟ ᱴᱷᱮᱱᱤᱧ ᱵᱚᱞᱚᱭᱮᱱᱟ᱾ ᱮᱸᱜᱟ ᱴᱷᱮᱱᱤᱧ ᱵᱚᱞᱚᱭᱮᱱᱟ, ᱢᱟᱭᱟ ᱩᱱᱤ ᱥᱩᱠᱨᱤ ᱛᱟᱹᱞᱤᱧ ᱥᱚᱵᱟ ᱥᱟᱛᱮ ᱨᱮᱞᱤᱧ ᱜᱤᱛᱤᱡ ᱟᱠᱟᱱᱟ᱾ ᱟᱫᱚ ᱤᱧ ᱵᱟᱹᱦᱩ ᱢᱮᱱᱛᱮᱧ ᱠᱩᱞᱤᱭᱮᱫᱮ ᱠᱟᱱᱟᱧ, ᱛᱩᱱᱩᱢ ᱟᱹᱭᱠᱟᱹᱣᱫᱮ ᱠᱟᱱᱟ᱾ ᱥᱩᱫ ᱠᱚ ᱵᱚᱦᱚᱜ ᱠᱚᱧ ᱛᱩᱱᱩᱢᱮᱫ ᱛᱟᱭᱟ, ᱢᱟᱭᱟ ᱪᱟᱢᱰᱚᱞᱮ ᱥᱩᱫ, ᱚᱱᱟ ᱪᱟᱢᱰᱚᱞᱤᱧ ᱛᱩᱱᱩᱢ ᱧᱟᱢ ᱠᱮᱫ ᱛᱟᱭ᱾ ᱟᱫᱚ ᱩᱱᱤ ᱥᱩᱠᱨᱤ ᱥᱚᱸᱜᱮ ᱜᱤᱧ ᱜᱟᱞᱢᱟᱨᱟᱣ ᱠᱟᱱᱟ, ᱦᱮᱸᱫᱟ ᱨᱮ, ᱛᱤᱦᱤᱧ ᱫᱚ ᱟᱹᱰᱤ ᱢᱚᱡᱽ ᱩᱵ ᱮᱢ ᱯᱟᱴᱮᱫ ᱟᱠᱟᱫᱟ ᱟᱨ ᱪᱚᱴ ᱨᱮᱢ ᱨᱟᱵᱚᱴ ᱟᱠᱟᱫᱟ᱾ ᱨᱟᱵᱚᱴ ᱫᱚ ᱵᱚᱭᱦᱟ, ᱚᱱᱟ ᱫᱚ ᱚᱱᱟ ᱪᱟᱢᱟ ᱨᱮ ᱚᱱᱟ ᱞᱚᱥᱚᱫ ᱵᱟᱝ ᱛᱷᱚᱠᱲᱮ ᱠᱚᱜᱼᱟ, ᱴᱚᱸᱵᱚᱜ ᱠᱚᱜᱼᱟ, ᱚᱱᱟᱜᱮ ᱨᱟᱵᱚᱴ ᱫᱚ᱾ ᱚᱱᱟ ᱦᱮᱡ ᱪᱮᱫᱟᱜ? ᱛᱤᱨᱩ ᱢᱮ ᱵᱟᱹᱭ ᱵᱤᱴᱤ ᱟᱭ ᱜᱚ᱾ ᱛᱤᱨᱩ ᱢᱮ ᱟᱫᱚ ᱠᱚ᱾ ᱟᱞᱚᱢ ᱞᱟᱸᱫᱟᱭᱟ, ᱟᱞᱚᱢ ᱞᱟᱸᱫᱟᱭᱟ᱾ ᱪᱤᱠᱟᱹᱭᱟᱢ ᱛᱮ? ᱚᱱᱠᱟ ᱦᱩᱭᱩᱜ ᱠᱟᱱ ᱜᱮᱭᱟ, ᱧᱩ ᱵᱩᱞ ᱨᱮ ᱚᱱᱠᱟ ᱦᱩᱭᱩᱜ ᱠᱟᱱ ᱜᱮᱭᱟ᱾ ᱛᱮ ᱪᱮᱫᱟᱜ ᱥᱩᱠᱨᱤ ᱴᱷᱮᱱ ᱫᱚ ᱥᱚᱵᱟ ᱥᱟᱛᱮ ᱨᱤᱧ ᱜᱤᱛᱤᱡ ᱟᱠᱟᱱᱟ? ᱵᱚᱭᱦᱟ, ᱚᱠᱟ ᱠᱟᱛᱷᱟᱧ ᱢᱮᱛᱟ ᱯᱮᱭᱟ, ᱚᱠᱟ ᱢᱚᱱ ᱵᱷᱟᱹᱨᱤ, ᱯᱚᱦᱚ ᱵᱷᱟᱹᱨᱤ ᱛᱮ ᱢᱟᱱᱴᱟ ᱢᱚᱡᱮᱢ ᱵᱩᱡᱷᱟᱹᱣᱟ, ᱤᱱᱟᱹᱜ ᱜᱮ ᱧᱩᱭ ᱢᱮ᱾ ᱡᱟᱹᱥᱛᱤ ᱫᱚ ᱟᱞᱚᱢ ᱧᱩᱭᱟ, ᱠᱟᱨᱚᱱ ᱚᱱᱮ ᱚᱱᱠᱟ ᱥᱚᱦᱚᱨ ᱥᱚᱦᱚᱨ ᱛᱮ ᱥᱩᱠᱨᱤ ᱮᱸᱜᱟ ᱴᱷᱮᱡ᱾ ᱡᱮᱢᱚᱱ ᱚᱱᱠᱟ ᱟᱞᱚ ᱦᱩᱭᱩᱜ ᱛᱟᱯᱮ, ᱴᱷᱤᱠ ᱜᱮᱭᱟ? ᱳ, ᱦᱳᱭ, ᱮ ᱠᱟᱨᱠᱚ ᱯᱮᱲᱟ, ᱟᱫᱚ ᱱᱟᱥᱮᱭᱟᱜ ᱵᱟᱞᱟᱝ ᱪᱟᱞᱟᱣ ᱞᱮᱱᱠᱷᱟᱱ ᱫᱚ ᱵᱟᱝ ᱴᱷᱤᱠᱚᱜᱼᱟ? ᱱᱩᱭ ᱫᱤᱣᱟᱱᱟ ᱛᱮ ᱴᱷᱟᱠᱟᱣ ᱪᱟᱵᱟᱭᱮᱱᱟ᱾ ᱚᱠᱟ ᱞᱮᱠᱟᱱ ᱟᱭᱳ ᱦᱚᱲ ᱠᱟᱱᱟᱭ ᱥᱟᱞᱟ, ᱤᱧ ᱵᱟᱹᱧ ᱢᱮᱱᱫᱟ, ᱱᱚᱰᱮ ᱠᱷᱚᱡ ᱪᱟᱞᱟᱜ ᱜᱮ ᱵᱟᱹᱧ ᱢᱮᱱᱫᱟ᱾ ᱡᱩᱨᱤ ᱯᱟᱹᱨᱤ ᱦᱚᱲ ᱫᱚ ᱫᱤᱱ